ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱱᱚᱣᱟ ᱵᱷᱤᱰᱤᱭᱳ ᱫᱚ ᱟᱹᱰᱤ ᱤᱢᱯᱚᱨᱴᱟᱱᱴ ᱵᱷᱤᱰᱤᱭᱳ, ᱡᱚᱛᱚ ᱦᱚᱲ ᱴᱷᱮᱡ ᱥᱮᱭᱟᱨ ᱛᱟᱵᱚᱱ ᱯᱮ᱾ ᱵᱟᱝ ᱞᱟᱹᱭᱚᱜᱚᱜᱼᱟ, ᱜᱟᱯᱟ ᱟᱯᱮ ᱥᱟᱞᱟᱜ ᱟᱯᱮ ᱚᱲᱟᱜ ᱨᱮ ᱱᱚᱣᱟ ᱜᱷᱚᱴᱚᱱᱟ ᱜᱷᱚᱴᱟᱣ ᱫᱟᱲᱮᱭᱟᱜᱼᱟ, ᱟᱯᱮ ᱚᱲᱟᱜ ᱨᱮᱱ ᱜᱤᱫᱽᱨᱟᱹ ᱥᱟᱞᱟᱜ ᱱᱚᱣᱟ ᱜᱷᱚᱴᱚᱱᱟ ᱜᱷᱚᱴᱟᱣ ᱫᱟᱲᱮᱭᱟᱜᱼᱟ᱾ ᱥᱤᱫᱷᱟᱹ ᱠᱟᱛᱷᱟ, ᱰᱟᱭᱨᱮᱠᱴ ᱠᱟᱛᱷᱟᱧ ᱞᱟᱹᱭᱮᱜᱼᱟ, 19 ᱞᱳᱠ ᱜᱤᱫᱽᱨᱟᱹ ᱠᱚ ᱜᱚᱡ ᱟᱠᱟᱱᱟ, ᱠᱟᱹᱴᱤᱡ ᱠᱟᱹᱴᱤᱡ ᱜᱤᱫᱽᱨᱟᱹ, 1 ᱵᱚᱪᱷᱚᱨ, 2 ᱵᱚᱪᱷᱚᱨ, 3 ᱵᱚᱪᱷᱚᱨ, 4 ᱵᱚᱪᱷᱚᱨ, 5 ᱵᱚᱪᱷᱚᱨ, ᱱᱚᱜᱼᱚ ᱱᱚᱝᱠᱟᱱ ᱜᱤᱫᱽᱨᱟᱹ ᱠᱚ ᱜᱚᱡ ᱟᱠᱟᱱᱟ᱾ ᱚᱠᱟ ᱨᱮᱠᱚ ᱜᱚᱡ ᱟᱠᱟᱱᱟ? ᱢᱚᱫᱽᱫᱷᱚ ᱯᱨᱚᱫᱮᱥ ᱨᱮᱠᱚ ᱜᱚᱡ ᱟᱠᱟᱱᱟ᱾ ᱟᱨ ᱢᱤᱫᱴᱟᱝ ᱨᱟᱱ ᱡᱚᱢ ᱛᱮᱠᱚ ᱜᱚᱡ ᱟᱠᱟᱱᱟ᱾ ᱟᱨ ᱚᱱᱟ ᱨᱟᱱ ᱫᱚ ᱜᱚᱴᱟ ᱜᱮ ᱟᱹᱠᱷᱨᱤᱧᱚᱜ ᱠᱟᱱ ᱛᱟᱦᱮᱸᱫᱼᱟ᱾ ᱦᱩᱭ ᱫᱟᱲᱮᱭᱟᱜᱼᱟ ᱚᱱᱟ ᱫᱚ ᱱᱤᱛᱚᱜ ᱫᱚ ᱦᱟᱸᱜ ᱵᱮᱱ ᱠᱟᱜᱼᱟ ᱠᱚ, ᱧᱟᱢᱚᱜᱼᱟ ᱥᱮ ᱵᱟᱝᱟ ᱦᱟᱸᱜ ᱰᱟᱠᱛᱚᱨ ᱠᱷᱟᱱᱟ ᱠᱚᱨᱮ ᱠᱤᱢᱵᱟ ᱢᱮᱰᱤᱥᱤᱱ ᱫᱚᱠᱟᱱ ᱠᱚᱨᱮ, ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱚᱱᱟ ᱫᱚ ᱱᱤᱛᱚᱜ ᱫᱚᱠᱚ ᱵᱮᱱ ᱠᱟᱜᱼᱟ᱾ ᱚᱱᱟ ᱨᱟᱱ ᱡᱚᱢ ᱛᱮᱠᱚ ᱜᱚᱡ ᱮᱱᱟ᱾ ᱟᱹᱰᱤ ᱪᱤᱱᱛᱟᱹ ᱨᱮᱱᱟᱜ ᱠᱟᱛᱷᱟ, ᱟᱹᱰᱤ ᱦᱟᱦᱟᱲᱟ ᱠᱟᱛᱷᱟ᱾ ᱟᱵᱚ ᱥᱟᱫᱷᱟᱨᱚᱱᱛᱚ ᱜᱟᱨᱰᱤᱭᱟᱱ ᱪᱮᱫ ᱵᱚᱱ ᱪᱤᱠᱟᱹᱭᱟ? ᱢᱤᱫᱴᱟᱝ ᱜᱤᱫᱽᱨᱟᱹ ᱡᱩᱫᱤ ᱨᱩᱣᱟᱹᱜ ᱠᱟᱱᱟᱭ, ᱟᱨ ᱟᱹᱰᱤ ᱢᱟᱨᱟᱝ ᱨᱩᱣᱟᱹ ᱦᱚᱸ ᱵᱟᱝ ᱫᱚ, ᱱᱚᱜᱼᱚ ᱱᱚᱣᱟ ᱢᱟᱫᱟ, ᱱᱚᱜᱼᱚ ᱱᱚᱣᱟ ᱛᱷᱚᱱᱰᱟ ᱨᱩᱣᱟᱹ ᱡᱟᱦᱟᱸ ᱵᱚᱱ ᱢᱮᱛᱟᱜ, ᱢᱟᱱᱮ ᱡᱟᱦᱟᱸ ᱵᱚᱱ ᱠᱷᱩᱜ ᱧᱚᱜᱮᱜᱼᱟ, ᱡᱟᱦᱟᱸ ᱠᱟᱹᱴᱤᱡ ᱵᱚᱱ ᱨᱩᱣᱟᱹ ᱧᱚᱜᱚᱜ ᱠᱟᱱᱟ, ᱵᱚᱦᱚᱜ ᱠᱚ ᱦᱟᱹᱥᱩᱭᱮᱫ ᱵᱚᱱᱟ, ᱛᱷᱚᱱᱰᱟ ᱡᱚᱨᱚ ᱵᱚᱱ ᱢᱮᱛᱟᱜ ᱠᱟᱱᱟ, ᱚᱱᱟ ᱨᱩᱣᱟᱹ ᱵᱟᱠᱷᱨᱟ ᱨᱟᱱ ᱫᱚᱠᱟᱱ ᱵᱚᱱ ᱥᱮᱱᱚᱜ ᱠᱟᱱᱟ, ᱵᱟᱠᱷᱟᱡ ᱰᱟᱠᱛᱚᱨ ᱴᱷᱮᱡ ᱵᱚᱱ ᱥᱮᱱᱚᱜ ᱠᱟᱱᱟ, ᱰᱟᱠᱛᱚᱨᱮ ᱚᱞᱟᱵᱚᱱ ᱠᱟᱱᱟ ᱯᱨᱮᱥᱠᱨᱤᱯᱥᱚᱱ ᱨᱮ, ᱱᱚᱜᱼᱚᱭ ᱱᱚᱣᱟ ᱡᱤᱱᱤᱥ, ᱱᱚᱜᱼᱚᱭ ᱱᱚᱣᱟ ᱨᱟᱱ ᱮᱢᱟᱭ ᱯᱮ ᱜᱤᱫᱽᱨᱟᱹ᱾ ᱟᱵᱚ ᱨᱟᱱ ᱫᱚᱠᱟᱱ ᱠᱷᱚᱡ ᱵᱚᱱ ᱟᱹᱜᱩᱭᱮᱫᱼᱟ᱾ ᱚᱱᱟ ᱨᱟᱱ ᱨᱮᱱᱟᱜ ᱧᱩᱛᱩᱢ ᱫᱚ ᱛᱟᱦᱮᱸ ᱠᱟᱱᱟ ᱠᱚᱞᱰᱨᱤᱯ ᱠᱚ ᱢᱮᱛᱟᱜ ᱠᱟᱱᱟ᱾ ᱟᱨ ᱚᱱᱟ ᱨᱟᱱ ᱫᱚ, ᱢᱟᱱᱮ ᱪᱮᱫ ᱤᱧ ᱞᱟᱹᱭᱟ, ᱵᱤᱥ ᱵᱚᱨᱟᱛ ᱞᱮᱱᱟ, ᱵᱤᱥ ᱵᱚᱨᱟᱛ ᱢᱟ ᱵᱟᱝᱟ, ᱵᱤᱥ ᱠᱟᱛᱮᱫ ᱜᱮᱠᱚ ᱟᱹᱠᱷᱨᱤᱧᱮᱫ ᱛᱟᱦᱮᱸᱫ᱾ ᱚᱱᱟ ᱫᱚ ᱜᱤᱫᱽᱨᱟᱹ ᱥᱤᱨᱟᱯ ᱠᱟᱱᱟ, ᱯᱟᱨᱟᱥᱤᱴᱟᱢᱚᱞ, ᱡᱟᱦᱟᱸ ᱨᱩᱣᱟᱹ ᱵᱟᱠᱷᱨᱟ ᱠᱚ ᱡᱚᱢᱟ᱾ ᱥᱟᱫᱷᱟᱨᱚᱱᱛᱚ ᱢᱟᱨᱟᱝ ᱦᱚᱲ ᱫᱚ ᱴᱮᱵᱞᱮᱴ ᱠᱚ ᱡᱚᱢᱟ, ᱜᱤᱫᱽᱨᱟᱹ ᱦᱚᱲ ᱫᱚ ᱥᱤᱨᱟᱯ ᱠᱚ ᱡᱚᱢᱟ᱾ ᱟᱨ ᱪᱚᱠᱞᱮᱴ ᱞᱮᱠᱟ ᱵᱩᱡᱷᱟᱹᱜᱼᱟ, ᱟᱨᱟᱜ ᱟᱨᱟᱜ ᱜᱮ ᱧᱮᱞᱚᱜᱼᱟ᱾ ᱤᱧ ᱦᱚᱸ ᱟᱹᱰᱤ ᱫᱷᱟᱣ ᱟᱞᱮᱨᱮᱱ ᱜᱤᱫᱽᱨᱟᱹ ᱦᱚᱸᱧ ᱮᱢ ᱠᱟᱜ ᱠᱚᱣᱟ ᱟᱹᱜᱩ ᱠᱟᱛᱮᱫ᱾ ᱢᱟᱱᱮ ᱚᱱᱟ ᱨᱟᱱ, ᱩᱱᱤ ᱠᱳᱢᱯᱟᱱᱤ ᱫᱚᱭ ᱦᱩᱭᱩᱜ ᱠᱟᱱᱟᱭ ᱛᱟᱢᱤᱞᱱᱟᱰᱩ ᱨᱤᱱᱤᱡ᱾ ᱩᱱᱤ ᱠᱳᱢᱯᱟᱱᱤ ᱚᱸᱰᱮ ᱠᱷᱚᱡ ᱨᱟᱱᱮ ᱥᱟᱯᱞᱟᱭᱮᱫ ᱛᱟᱦᱮᱸᱫ᱾ ᱜᱷᱚᱴᱚᱱᱟ ᱜᱷᱚᱴᱟᱣ ᱠᱟᱱᱟ ᱢᱚᱫᱽᱫᱷᱚ ᱯᱨᱚᱫᱮᱥ ᱨᱮ᱾ ᱟᱨ ᱤᱱᱟᱹ ᱢᱤᱫᱴᱟᱝ ᱨᱟᱱ ᱡᱚᱢ ᱛᱮᱜᱮ ᱟᱭᱢᱟ ᱟᱭᱢᱟ ᱡᱟᱭᱜᱟ ᱨᱮ, ᱢᱟᱱᱮ ᱱᱚᱰᱮ ᱡᱩᱫᱤ ᱢᱤᱫ ᱦᱚᱲᱮ ᱜᱚᱡ ᱟᱠᱟᱱᱟᱭ, ᱚᱱᱟ ᱥᱩᱨ ᱨᱮ ᱟᱨ ᱢᱤᱫᱴᱟᱝ ᱮ ᱜᱚᱡ ᱟᱠᱟᱱᱟᱭ, ᱠᱤ ᱠᱤᱪᱷᱩ ᱰᱤᱥᱴᱮᱱᱥ ᱨᱮ ᱢᱤᱫᱴᱟᱝ ᱮ ᱜᱚᱡ ᱟᱠᱟᱱᱟᱭ, ᱢᱮᱱᱠᱷᱟᱱ ᱛᱟᱭᱚᱢ ᱵᱤᱫᱟᱹᱞ ᱵᱟᱲᱟᱭᱮᱱᱟ ᱚᱱᱟ ᱨᱟᱱ ᱡᱚᱢ ᱛᱮᱜᱮ ᱠᱚ ᱜᱚᱡ ᱟᱠᱟᱱᱟ᱾ ᱚᱱᱟ ᱡᱟᱦᱟᱸ ᱨᱟᱱ ᱧᱩᱛᱩᱢᱤᱧ ᱞᱟᱹᱭ ᱠᱮᱜᱼᱟ, ᱯᱟᱨᱟᱥᱤᱴᱟᱢᱚᱞ ᱥᱤᱨᱟᱯ, ᱟᱨ ᱚᱱᱟ ᱫᱚ ᱦᱟᱸᱜ ᱠᱚᱞᱰᱨᱤᱯ ᱢᱮᱱᱛᱮ ᱠᱚ ᱢᱮᱛᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱧᱮᱞ ᱛᱟᱵᱚᱱ ᱯᱮ ᱱᱚᱰᱮ ᱛᱤᱱᱟᱹᱜ, ᱢᱟᱱᱮ ᱪᱮᱫ ᱤᱧ ᱞᱟᱹᱭᱟ, ᱚᱠᱟ ᱞᱮᱠᱟ ᱠᱚ ᱠᱟᱹᱢᱤᱭᱮᱜᱼᱟ, ᱛᱤᱱᱟᱹᱜ ᱠᱷᱟᱨᱟᱯ ᱠᱚ ᱠᱟᱹᱢᱤᱭᱮᱜᱼᱟ ᱱᱩᱠᱩ ᱥᱤᱥᱴᱮᱢ ᱨᱮᱱ ᱦᱚᱲ᱾ ᱥᱚᱨᱠᱟᱨᱟᱜ ᱥᱤᱥᱴᱮᱢ ᱨᱮᱱ ᱦᱚᱲ, ᱱᱩᱠᱩ ᱰᱟᱠᱛᱚᱨ, ᱢᱟᱱᱮ ᱴᱟᱠᱟ ᱠᱷᱟᱹᱛᱤᱨ᱾ ᱪᱮᱫ ᱠᱷᱟᱹᱛᱤᱨ ᱱᱚᱣᱟ ᱫᱚ? ᱴᱟᱠᱟ ᱠᱷᱟᱹᱛᱤᱨ᱾ ᱯᱩᱭᱞᱩ ᱵᱷᱩᱞ ᱫᱚ ᱧᱮᱞ ᱛᱟᱵᱚᱱ ᱯᱮ, ᱱᱚᱰᱮ ᱫᱚ ᱦᱟᱸᱜ ᱟᱭᱳ ᱵᱟᱵᱟ ᱵᱷᱩᱞ ᱫᱚ ᱛᱤᱱᱟᱹᱜ ᱦᱮᱱᱟᱜᱼᱟ ᱵᱟᱹᱱᱩᱜᱼᱟ, ᱚᱱᱟ ᱫᱚ ᱦᱟᱸᱜ ᱛᱟᱭᱚᱢ ᱛᱮᱵᱚᱱ ᱨᱚᱯᱚᱲᱟ᱾ ᱯᱩᱭᱞᱩ ᱵᱷᱩᱞ ᱫᱚ ᱦᱩᱭᱩᱜ ᱠᱟᱱᱟ ᱩᱱᱤ ᱢᱮᱰᱤᱥᱤᱱ ᱠᱳᱢᱯᱟᱱᱤ, ᱡᱟᱦᱟᱸᱭ ᱱᱚᱣᱟ ᱢᱮᱰᱤᱥᱤᱱᱮ ᱵᱮᱱᱟᱣ ᱠᱮᱜᱼᱟ᱾ ᱱᱚᱝᱠᱟ ᱠᱟᱛᱷᱟ ᱟᱸᱡᱚᱢᱚᱜ ᱠᱟᱱᱟ, ᱩᱱᱠᱩ ᱚᱱᱟ ᱢᱮᱰᱤᱥᱤᱱ ᱵᱮᱱᱟᱣ ᱡᱚᱠᱷᱟᱜ ᱡᱟᱦᱟᱸ ᱡᱟᱦᱟᱸ, ᱢᱟᱱᱮ ᱡᱟᱦᱟᱸ ᱛᱤᱱᱟᱹᱜ ᱠᱮᱢᱤᱠᱮᱞ ᱦᱟᱸᱜ ᱪᱮᱫ ᱠᱚ ᱦᱟᱸᱜ ᱢᱮᱥᱟ ᱠᱟᱛᱷᱟ, ᱩᱱᱟᱹᱜ ᱢᱟ ᱦᱟᱸᱜ ᱟᱵᱚ ᱵᱟᱵᱚᱱ ᱵᱟᱲᱟᱭᱟ ᱪᱮᱫ ᱠᱚᱠᱚ ᱢᱮᱥᱟᱭᱮᱜᱼᱟ, ᱪᱮᱫ ᱨᱟᱱ ᱵᱮᱱᱟᱣ ᱵᱟᱠᱷᱨᱟ, ᱟᱠᱚ ᱜᱮᱠᱚ ᱵᱟᱲᱟᱭᱟ ᱪᱮᱫ ᱪᱮᱫ ᱢᱮᱥᱟᱜ ᱠᱟᱛᱷᱟ, ᱚᱱᱟ ᱠᱚ ᱡᱤᱱᱤᱥ ᱟᱠᱚ ᱴᱷᱮᱡ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱ ᱠᱷᱟᱱ, ᱡᱮᱦᱮᱛᱩ ᱚᱰᱟᱨ ᱠᱚᱠᱚ ᱧᱟᱢ ᱠᱟᱜᱼᱟ, ᱱᱤᱱᱟᱹᱜ ᱰᱷᱮᱨ ᱟᱞᱮ ᱨᱟᱱ ᱞᱮ ᱫᱚᱨᱠᱟᱨᱚᱜ ᱠᱟᱱᱟ, ᱠᱤ ᱚᱱᱠᱟ ᱚᱰᱟᱨ ᱛᱟᱦᱮᱸ ᱠᱚᱜᱼᱟ, ᱟᱫᱚ ᱪᱮᱫ ᱮᱢ ᱪᱤᱠᱟᱹᱭᱟ? ᱟᱢ ᱫᱚ ᱡᱟᱦᱟᱱᱟᱜ ᱜᱮ ᱦᱟᱸᱜ ᱢᱮᱥᱟ ᱠᱟᱛᱮ ᱮᱢ ᱮᱢᱟᱭ ᱠᱟᱱᱟ᱾ ᱚᱱᱮ ᱚᱱᱠᱟᱜ ᱠᱟᱱᱟ᱾ ᱫᱷᱚᱨᱚ ᱡᱮ ᱢᱤᱫᱴᱟᱝ ᱦᱟᱺᱰᱤ ᱵᱷᱟᱹᱴᱤ ᱨᱮ ᱠᱷᱩᱵ ᱵᱷᱤᱲ ᱦᱟᱺᱰᱤ ᱧᱩ ᱵᱟᱠᱷᱨᱟ, ᱟᱨ ᱱᱟᱛᱮ ᱢᱮᱨᱟ ᱪᱟᱵᱟ ᱦᱤᱡᱩᱜ ᱠᱟᱱᱟ᱾ ᱡᱩᱫᱤ ᱚᱸᱰᱮ ᱵᱟᱥᱠᱮ ᱫᱟᱠᱟ ᱦᱚᱸ ᱛᱟᱦᱮᱱᱟ ᱥᱮ, ᱚᱱᱟ ᱦᱚᱸ ᱢᱮᱨᱟ ᱥᱟᱞᱟᱜ ᱛᱮᱢ ᱵᱚᱰᱚᱡ ᱢᱮᱥᱟᱭᱟ᱾ ᱢᱟᱱᱮ ᱡᱚᱡᱚ ᱫᱟᱠᱟ, ᱵᱟᱥᱠᱮ ᱫᱟᱠᱟ, ᱪᱮᱫᱟᱜ ᱥᱮ ᱚᱱᱟ ᱢᱟ ᱚᱱᱠᱟ ᱜᱮ ᱧᱮᱞᱚᱜᱼᱟ ᱥᱮ᱾ ᱮᱠᱡᱟᱠᱴ ᱚᱱᱠᱟ ᱜᱷᱚᱴᱚᱱᱟ ᱜᱮ ᱜᱷᱚᱴᱟᱣ ᱟᱠᱟᱱᱟ᱾ ᱡᱟᱦᱟᱸ ᱡᱟᱦᱟᱸ ᱠᱚᱢᱯᱳᱡᱤᱥᱚᱱ ᱛᱟᱦᱮᱸ ᱠᱟᱱᱟ, ᱚᱱᱟ ᱠᱚ ᱵᱟᱝ ᱢᱮᱥᱟ ᱠᱟᱛᱮ, ᱚᱱᱟ ᱠᱚ ᱡᱚᱠᱷᱚᱱ ᱵᱟᱝ ᱛᱟᱦᱮᱸ ᱠᱟᱱᱟ, ᱤᱱᱟᱹ ᱚᱠᱛᱚ ᱨᱮ ᱚᱰᱟᱨ ᱠᱚ ᱛᱟᱦᱮᱸ ᱠᱟᱱᱟ ᱯᱟᱞᱮ, ᱮᱴᱟᱜᱟᱜ ᱠᱚᱠᱚ ᱢᱮᱥᱟ ᱠᱮᱜᱼᱟ᱾ ᱟᱨ ᱡᱟᱦᱟᱸ ᱠᱚ ᱡᱟᱦᱟᱸ ᱛᱤᱱ ᱢᱟᱛᱨᱟ ᱢᱮᱥᱟᱜ ᱠᱟᱛᱷᱟ, ᱫᱷᱚᱨᱚ ᱡᱮ ᱢᱤᱫᱴᱟᱝ ᱡᱤᱱᱤᱥ 0 ᱯᱚᱭᱮᱱᱴ ᱥᱟᱢᱛᱷᱤᱝ ᱢᱮᱥᱟᱜ ᱠᱟᱛᱷᱟ, ᱠᱤ 1 ᱜᱨᱟᱢ ᱢᱮᱥᱟᱜ ᱠᱟᱛᱷᱟ, ᱚᱸᱰᱮ ᱮᱢᱟᱜ ᱟᱭ 1 ᱠᱤᱞᱳ, ᱚᱱᱮ ᱚᱱᱠᱟ ᱠᱟᱛᱷᱟ᱾ 1 ᱞᱤᱴᱟᱨ ᱢᱤᱫᱴᱟᱝ ᱡᱤᱱᱤᱥ ᱢᱮᱥᱟᱜ ᱠᱟᱛᱷᱟ, ᱚᱸᱰᱮ ᱮᱢᱟᱜ ᱟᱭ 3-4 ᱠᱤᱞᱳ᱾ ᱱᱚᱜᱼᱚᱭ ᱱᱚᱝᱠᱟ ᱡᱟᱦᱟᱸ ᱛᱤᱱᱟᱹᱜ ᱡᱟᱦᱟᱸ ᱨᱮᱱᱟᱜ ᱠᱚᱢᱯᱳᱡᱤᱥᱚᱱ ᱛᱟᱦᱮᱸ ᱠᱟᱱᱟ, ᱚᱱᱟ ᱵᱚᱫᱚᱞ ᱛᱮ ᱰᱷᱮᱨ ᱰᱷᱮᱨ ᱠᱚ ᱢᱮᱥᱟ ᱠᱟᱣᱜᱼᱟ, ᱚᱰᱟᱨ ᱠᱚᱠᱚ ᱧᱟᱢ ᱠᱟᱜ ᱠᱷᱟᱹᱛᱤᱨ᱾ ᱛᱟᱨ ᱢᱟᱱᱮ ᱵᱟᱰᱟᱭ ᱛᱩᱞᱩᱡ ᱱᱚᱣᱟ ᱫᱚ ᱩᱱᱠᱩ ᱵᱤᱡᱽᱱᱮᱥ ᱠᱷᱟᱹᱛᱤᱨ, ᱴᱟᱠᱟ ᱯᱩᱭᱥᱟᱹ ᱧᱟᱢ ᱠᱷᱟᱹᱛᱤᱨ, ᱴᱟᱠᱟ ᱯᱩᱭᱥᱟᱹ ᱟᱨᱡᱟᱣ ᱠᱷᱟᱹᱛᱤᱨ ᱩᱱᱠᱩ ᱚᱱᱟ ᱠᱚ ᱢᱮᱥᱟ ᱠᱮᱫ ᱛᱮ, ᱚᱱᱟ ᱧᱩᱛᱩᱢ ᱠᱮᱫ ᱛᱮᱠᱚ ᱵᱟᱡᱟᱨ ᱨᱮᱠᱚ ᱟᱲᱟᱜ ᱠᱮᱜᱼᱟ᱾ ᱟᱠᱚ ᱫᱚᱠᱚ ᱵᱟᱰᱟᱭ ᱜᱮᱭᱟ ᱱᱚᱣᱟ ᱡᱚᱢ ᱞᱮᱠᱷᱟᱱ ᱫᱚᱠᱚ ᱜᱩᱡᱩᱜᱼᱟ, ᱟᱨ ᱜᱩᱡᱩᱜ ᱠᱷᱟᱱ ᱠᱚ ᱦᱚᱲ ᱨᱮᱱ ᱜᱤᱫᱽᱨᱟᱹ ᱠᱚ ᱜᱩᱡᱩᱜᱼᱟ᱾ ᱟᱨ ᱚᱠᱚᱭ ᱠᱚ ᱦᱟᱸᱜ ᱠᱚ ᱠᱤᱨᱤᱧᱟ? ᱟᱹᱛᱩ ᱫᱤᱥᱚᱢ ᱨᱮᱱ ᱦᱚᱲ ᱠᱚᱠᱚ ᱠᱤᱨᱤᱧᱟ᱾ ᱡᱟᱦᱟᱸᱭ ᱜᱮ ᱜᱚᱡ ᱮᱱᱟᱭ ᱫᱷᱚᱨᱚ ᱡᱚ, ᱪᱤᱠᱟᱹᱛᱮ ᱵᱟᱰᱟᱭᱟᱭ ᱩᱱᱤ ᱫᱚ ᱦᱟᱸᱜ ᱱᱚᱣᱟ ᱨᱟᱱ ᱡᱚᱢ ᱛᱮ ᱜᱚᱡ ᱮᱱᱟᱭ ᱢᱮᱱᱛᱮ? ᱩᱱᱤ ᱢᱟ ᱚᱱᱟ ᱨᱟᱱ ᱥᱟᱞᱟᱜ ᱛᱮ ᱟᱨᱦᱚᱸ ᱮᱴᱟᱜ ᱨᱟᱱ ᱠᱚᱦᱚᱸᱭ ᱮᱢᱟᱭ ᱜᱮᱭᱟᱭ ᱥᱮ, ᱯᱟᱞᱮ ᱛᱟᱨ ᱦᱟᱱᱟ ᱨᱟᱱ ᱡᱚᱢ ᱛᱮ ᱜᱚᱡ ᱮᱱᱟᱭ᱾ ᱱᱩᱠᱩ ᱫᱚ ᱵᱟᱠᱚ ᱴᱷᱤᱠᱟᱹ ᱞᱮᱜᱼᱟ ᱡᱮ ᱢᱤᱫ ᱫᱤᱱ ᱦᱤᱞᱳᱜ ᱟᱵᱚ ᱫᱷᱚᱨᱟ ᱵᱚᱱ ᱯᱟᱲᱟᱜᱼᱟ, ᱟᱨ ᱫᱷᱚᱨᱟ ᱠᱚ ᱯᱟᱲᱟᱣᱮᱱ ᱜᱮᱭᱟ᱾ ᱚᱱᱟ ᱵᱷᱟᱹᱵᱤ ᱠᱟᱛᱮᱫ ᱜᱮ ᱚᱱᱟ ᱫᱚ ᱦᱟᱸᱜ ᱠᱚ ᱥᱟᱯᱞᱟᱭ ᱞᱮᱜᱼᱟ, ᱵᱟᱵᱚᱱ ᱴᱷᱤᱠᱟᱹ ᱦᱚᱪᱚᱜᱼᱟ᱾ ᱵᱷᱮᱡᱟᱞ, ᱡᱟᱦᱟᱸ ᱞᱮᱠᱟ ᱱᱮᱛᱟᱨ ᱡᱚ ᱵᱷᱮᱡᱟᱞ ᱥᱩᱱᱩᱢ ᱠᱚᱨᱮ ᱡᱟᱦᱟᱱᱟᱜ ᱠᱚᱜᱮ ᱠᱚ ᱢᱮᱥᱟ ᱧᱚᱜᱮᱫ ᱛᱮᱠᱚ ᱥᱟᱯᱞᱟᱭᱮᱫᱼᱟ, ᱵᱟᱠᱚ ᱴᱷᱤᱠᱟᱹᱭᱮᱫᱼᱟ ᱦᱚᱲ᱾ ᱟᱨ ᱚᱠᱚᱭ ᱠᱚᱢᱯᱞᱮᱱᱟᱭ? ᱟᱵᱚ ᱢᱟ ᱢᱤᱫᱴᱟᱝ ᱨᱩᱣᱟᱹ ᱠᱷᱟᱱ ᱢᱟ ᱢᱤᱫ ᱦᱚᱲ ᱢᱤᱫᱴᱟᱝ ᱰᱟᱠᱛᱚᱨ ᱤᱧᱡᱮᱠᱥᱚᱱᱮ ᱮᱢᱟᱭ ᱠᱟᱱᱟ, ᱟᱨᱦᱚᱸ ᱵᱟᱨᱭᱟ ᱯᱮᱭᱟ ᱴᱮᱵᱞᱮᱴ, ᱟᱨᱦᱚᱸ ᱢᱤᱫᱴᱟᱝ ᱥᱤᱨᱟᱯᱮ ᱮᱢᱟᱭ ᱠᱟᱱᱟ᱾ ᱟᱫᱚ ᱪᱤᱠᱟᱹ ᱛᱮᱵᱚᱱ ᱴᱷᱤᱠᱟᱹᱭᱟ ᱚᱱᱟ ᱥᱤᱨᱟᱯ ᱧᱩ ᱛᱮᱜᱮ ᱜᱩᱡᱩᱜ ᱠᱟᱱᱟᱭ ᱢᱮᱱᱛᱮ? ᱮᱴᱟᱜᱟᱜ ᱠᱚᱦᱚᱸ ᱵᱚᱱ ᱮᱢᱟᱭᱟ ᱥᱮ᱾ ᱟᱫᱚ ᱠᱟᱛᱷᱟ ᱦᱩᱭᱩᱜ ᱠᱟᱱᱟ, ᱪᱤᱠᱟᱹ ᱛᱮᱠᱚ ᱴᱷᱤᱠᱟᱹ ᱠᱟᱜᱼᱟ? ᱟᱫᱚ ᱩᱱᱤ ᱫᱚ ᱦᱟᱸᱜ ᱠᱷᱟᱹᱞᱤ ᱥᱤᱨᱟᱯ ᱜᱮ ᱮᱢᱟᱫᱮ ᱛᱟᱦᱮᱸᱫ, ᱮᱴᱟᱜᱟᱜ ᱵᱟᱭ ᱮᱢᱟᱫᱮ ᱛᱟᱦᱮᱸᱫ᱾ ᱡᱟᱹᱥᱛᱤᱢ ᱨᱩᱣᱟᱹᱜ ᱠᱷᱟᱱ ᱫᱚ ᱟᱫᱚ ᱚᱱᱟ ᱯᱟᱨᱟᱥᱤᱴᱟᱢᱚᱞ ᱥᱤᱨᱟᱯ ᱜᱮᱢ ᱮᱢᱟᱭᱟ᱾ ᱟᱫᱚ ᱚᱱᱟᱜᱮ ᱡᱚᱠᱷᱚᱱ ᱥᱤᱨᱟᱯᱮ ᱮᱢᱟᱫᱮᱭᱟ, ᱛᱮᱦᱮᱧ ᱢᱟ ᱦᱟᱸᱜ ᱴᱷᱤᱠ ᱫᱷᱟᱨᱟ ᱜᱮ ᱵᱩᱡᱷᱟᱹᱣ, ᱜᱟᱯᱟ ᱠᱷᱟᱱ ᱜᱮ ᱜᱤᱫᱽᱨᱟᱹᱭ ᱵᱮᱡ ᱠᱮᱜᱼᱟ᱾ ᱵᱮᱡ ᱠᱮᱫ ᱠᱷᱟᱱ ᱤᱱᱟᱹ ᱯᱚᱨᱮ ᱢᱟ ᱦᱟᱞᱚᱛ ᱠᱷᱟᱨᱟᱯ ᱮᱱᱟ᱾ ᱤᱱᱟᱹ ᱯᱚᱨᱮ ᱡᱚᱠᱷᱚᱱ ᱰᱟᱠᱛᱚᱨ ᱴᱷᱮᱱᱮ ᱤᱫᱤ ᱠᱮᱜᱼᱟ, ᱰᱟᱠᱛᱚᱨᱮ ᱞᱟᱹᱭ ᱠᱮᱜᱼᱟ, "ᱱᱚᱣᱟ ᱮᱢᱟᱫᱮ, ᱱᱚᱣᱟ ᱨᱮᱢᱟ ᱵᱤᱥ ᱢᱮᱱᱟᱜ ᱠᱟᱜᱼᱟ᱾" ᱴᱮᱥᱴ ᱠᱮᱜᱼᱟ ᱠᱚ, ᱱᱚᱣᱟ ᱨᱮᱢᱟ ᱵᱤᱥ ᱢᱮᱱᱟᱜ ᱠᱟᱜᱼᱟ᱾ ᱤᱱᱟᱹ ᱯᱚᱨᱮ ᱥᱮ ᱵᱟᱲᱟᱭᱮᱱᱟ ᱠᱟᱛᱷᱟ, ᱡᱟᱦᱟᱸ ᱛᱤᱱᱟᱹᱜ ᱜᱮ ᱚᱱᱟ ᱯᱟᱠᱷᱟ ᱯᱟᱠᱷᱤ ᱨᱮᱱ ᱠᱚ ᱜᱚᱡ ᱞᱮᱱᱟ, ᱩᱱᱠᱩ ᱛᱟᱭᱚᱢ ᱵᱤᱫᱟᱹᱞ ᱠᱚ ᱪᱮᱠ ᱠᱮᱜᱼᱟ, ᱥᱟᱹᱨᱤᱜᱮ ᱚᱱᱟ ᱵᱳᱛᱚᱞ ᱨᱮᱫᱚ ᱵᱤᱥ ᱛᱟᱦᱮᱸ ᱠᱟᱱᱟ᱾ ᱟᱨ ᱚᱱᱟ ᱫᱚ ᱨᱟᱱ ᱫᱚ ᱵᱟᱝ ᱠᱟᱱᱟ, ᱚᱱᱟ ᱫᱚ ᱵᱤᱥ ᱠᱟᱱᱟ᱾ ᱤᱱᱟᱹ ᱛᱟᱭᱚᱢ ᱯᱨᱚᱥᱟᱥᱚᱱ ᱴᱷᱮᱱ ᱠᱟᱛᱷᱟ ᱥᱮᱴᱮᱨ ᱮᱱᱟ᱾ ᱱᱚᱝᱠᱟ ᱤᱱᱟᱹ ᱯᱚᱨᱮ ᱵᱟᱹᱭ ᱵᱟᱹᱭ ᱛᱮ ᱠᱷᱚᱵᱚᱨ ᱯᱟᱥᱱᱟᱣ ᱮᱱᱟ᱾ ᱠᱷᱚᱵᱚᱨ ᱯᱟᱥᱱᱟᱣᱮᱱ ᱛᱟᱭᱚᱢ ᱚᱱᱮ ᱡᱮ ᱛᱟᱢᱤᱞᱱᱟᱰᱩ ᱯᱷᱮᱠᱴᱨᱤ ᱡᱟᱦᱟᱸ ᱛᱟᱦᱮᱸ ᱠᱟᱱᱟ, ᱨᱟᱱᱮ ᱵᱮᱱᱟᱣᱮᱫ ᱛᱟᱦᱮᱸᱫ, ᱚᱱᱟ ᱫᱚᱠᱚ ᱥᱤᱡᱽ ᱠᱮᱜᱼᱟ᱾ ᱟᱨ ᱩᱱᱤ ᱢᱟᱹᱞᱤᱠ ᱫᱚᱭ ᱯᱷᱮᱨᱟᱨ ᱮᱱᱟᱭ᱾ ᱟᱨ ᱴᱟᱠᱟ ᱯᱩᱭᱥᱟᱹ ᱢᱮᱱᱟᱜ ᱠᱷᱟᱱ ᱩᱱᱤᱢ ᱥᱟᱵ ᱫᱟᱲᱮᱭᱟᱭᱟ᱾ ᱡᱚᱠᱷᱚᱱ ᱠᱷᱚᱵᱚᱨᱮ ᱟᱸᱡᱚᱢ ᱠᱮᱜᱼᱟ, ᱯᱷᱮᱨᱟᱨ ᱮᱱᱟᱭ ᱵᱟᱦᱨᱮ ᱫᱤᱥᱚᱢ᱾ ᱟᱯᱱᱟᱨ ᱫᱚᱢ ᱜᱩᱡᱩᱜᱼᱟ, ᱢᱮᱱᱠᱷᱟᱱ ᱩᱱᱠᱩ ᱴᱟᱠᱟ ᱯᱩᱭᱥᱟᱹ ᱵᱟᱞᱟ ᱫᱚ ᱵᱟᱢ ᱥᱟᱵ ᱫᱟᱲᱮᱭᱟᱜᱼᱟ, ᱩᱱᱤ ᱫᱚ ᱯᱷᱮᱨᱟᱨᱚᱜᱼᱟᱭ᱾ 10 ᱵᱚᱪᱷᱚᱨ, 20 ᱵᱚᱪᱷᱚᱨ ᱯᱚᱨᱮ ᱦᱤᱡᱩᱜᱼᱟᱭ, ᱟᱨ ᱵᱟᱠᱷᱟᱡ ᱫᱚ ᱦᱮᱡ ᱦᱚᱸ ᱵᱟᱭ ᱦᱤᱡᱩᱜᱼᱟ, ᱦᱟᱱᱛᱮ ᱨᱮ ᱥᱮᱴᱮᱞᱚᱜᱼᱟᱭ ᱵᱟᱦᱨᱮ ᱫᱤᱥᱚᱢ ᱨᱮ᱾ ᱴᱟᱠᱟ ᱯᱩᱭᱥᱟᱹ ᱢᱮᱱᱟᱜ ᱠᱟᱜᱼᱟ, ᱤᱱᱟᱹᱜ ᱴᱟᱠᱟ ᱢᱟ ᱤᱱᱠᱟᱢ ᱦᱩᱭ ᱠᱟᱜᱼᱟ᱾ ᱩᱱᱠᱩ ᱫᱚ ᱴᱟᱠᱟ ᱛᱟᱠᱚ ᱫᱚᱨᱠᱟᱨ, ᱦᱚᱲᱟᱜ ᱞᱟᱭᱤᱯᱷ ᱫᱚ ᱡᱟᱦᱟᱸᱭᱮᱱ ᱜᱮ᱾ ᱟᱪᱪᱷᱟ, ᱯᱩᱭᱞᱩ ᱵᱷᱩᱞ ᱩᱱᱤᱭᱟᱜ᱾ ᱫᱩᱥᱨᱟᱹ ᱵᱷᱩᱞ ᱫᱚ ᱦᱟᱸᱜ ᱱᱤᱦᱟᱹᱛᱤ ᱡᱚ ᱦᱮᱞᱛᱷ ᱚᱨᱜᱟᱱᱟᱭᱡᱮᱥᱚᱱ ᱠᱚ ᱡᱟᱦᱟᱸᱭ ᱠᱚ ᱦᱮᱱᱟᱜ ᱠᱚᱣᱟ, ᱩᱱᱠᱩ ᱢᱟ ᱴᱮᱥᱴ ᱠᱟᱛᱮᱫ ᱟᱲᱟᱜ ᱠᱟᱛᱷᱟ, ᱵᱟᱠᱚ ᱴᱮᱥᱴ ᱞᱮᱜᱼᱟ, ᱥᱮ ᱴᱟᱠᱟ ᱯᱩᱭᱥᱟᱹ ᱛᱮ ᱩᱱᱠᱩ ᱦᱚᱸᱠᱚ ᱟᱹᱠᱷᱨᱤᱧ ᱮᱱᱟ, ᱩᱱᱠᱩᱣᱟᱜ ᱦᱚᱸ ᱵᱷᱩᱞ ᱢᱮᱱᱟᱜ ᱠᱟᱜᱼᱟ᱾ ᱤᱱᱟᱹ ᱯᱚᱨᱮ ᱡᱚᱠᱷᱚᱱ ᱦᱟᱸᱜ ᱢᱟᱨᱠᱮᱴ ᱛᱮ ᱦᱮᱡ ᱮᱱᱟ, ᱟᱹᱠᱷᱨᱤᱧ ᱠᱮᱜᱼᱟ ᱠᱚ, ᱤᱱᱟᱹ ᱯᱚᱨᱮ ᱡᱟᱦᱟᱸᱭ ᱰᱟᱠᱛᱚᱨ ᱚᱱᱟ ᱨᱟᱱᱮ ᱚᱞ ᱠᱮᱜᱼᱟ, ᱩᱱᱤ ᱦᱚᱸ ᱯᱟᱞᱮ ᱴᱟᱠᱟ ᱠᱚᱭ ᱡᱚᱢ ᱠᱟᱜᱼᱟᱭ, ᱵᱟᱠᱷᱟᱡ ᱠᱚᱢᱤᱥᱚᱱ ᱠᱚᱭ ᱯᱟᱲᱟᱣ ᱠᱟᱜᱼᱟᱭ᱾ ᱱᱩᱠᱩ ᱡᱮ ᱨᱟᱱ ᱰᱤᱥᱴᱨᱤᱵᱤᱭᱩᱴᱚᱨ ᱠᱚ ᱦᱤᱡᱩᱜ ᱫᱚ, ᱩᱱᱠᱩ ᱠᱚ ᱱᱚᱝᱠᱟ ᱠᱚ ᱞᱟᱹᱭᱟ᱾ ᱤᱧ ᱟᱹᱰᱤᱜᱟᱱ ᱡᱟᱭᱜᱟ ᱨᱤᱧ ᱧᱮᱞ ᱠᱟᱜ ᱠᱚᱣᱟ, ᱮᱴᱟᱜ ᱨᱟᱱ ᱠᱮᱥ ᱫᱚ ᱵᱟᱝᱟ, ᱮᱴᱟᱜ ᱡᱤᱱᱤᱥ ᱠᱚᱦᱚᱸ, ᱡᱚᱠᱷᱚᱱ ᱫᱚᱛᱚ ᱯᱮᱱᱴ ᱠᱚ ᱠᱤ ᱡᱟᱦᱟᱱᱟᱜ ᱡᱤᱱᱤᱥ ᱠᱚᱦᱚᱸ ᱠᱚ ᱟᱹᱠᱷᱨᱤᱧ ᱠᱚ ᱦᱤᱡᱩᱜᱼᱟ, ᱵᱩᱦᱤ ᱯᱚᱛᱨᱚ, "ᱱᱚᱜᱼᱚ ᱱᱚᱣᱟ ᱟᱞᱮᱭᱟᱜ ᱵᱩᱦᱤ ᱤᱫᱤᱭ ᱯᱮᱥᱮ, ᱟᱯᱮ ᱱᱚᱣᱟ ᱯᱟᱵᱽᱞᱤᱠᱮᱥᱚᱱ ᱨᱮᱱᱟᱜ ᱱᱚᱣᱟ ᱵᱩᱦᱤ ᱤᱫᱤᱭ ᱛᱟᱯᱮ, ᱟᱨ ᱟᱹᱰᱤ ᱠᱚᱢ ᱛᱮᱞᱮ ᱮᱢᱚᱜᱼᱟ᱾ ᱟᱯᱮ ᱢᱟᱨᱠᱮᱴ ᱨᱮ ᱡᱟᱦᱟᱸ ᱵᱩᱦᱤ 100 ᱛᱮᱯᱮ ᱧᱟᱢᱮᱜᱼᱟ, ᱟᱞᱮ ᱱᱚᱰᱮ 80 ᱴᱟᱠᱟ ᱛᱮᱞᱮ ᱮᱢᱟ ᱯᱮᱭᱟ᱾" ᱟᱠᱚ ᱥᱮᱞᱤᱝ ᱥᱟᱱᱟ ᱠᱚᱣᱟ, ᱚᱱᱠᱟ ᱜᱮ 20 ᱴᱟᱠᱟ ᱠᱚᱢᱤᱥᱚᱱ᱾ ᱛᱚ ᱩᱱᱤ ᱰᱟᱠᱛᱚᱨ ᱦᱚᱸ ᱡᱩᱫᱤ ᱠᱚ ᱢᱮᱱ ᱠᱟᱭᱟ, "ᱟᱢ ᱱᱚᱣᱟ ᱠᱳᱞᱰᱨᱤᱯ ᱥᱤᱨᱟᱯ ᱟᱹᱠᱷᱨᱤᱧ ᱢᱮ, ᱠᱤᱝᱵᱟ ᱟᱢ ᱱᱚᱣᱟ ᱚᱞ ᱟᱠᱚ ᱢᱮ, ᱟᱞᱮ ᱠᱤᱪᱷᱤ ᱞᱮ ᱮᱢᱟᱢᱟ", ᱛᱚ ᱩᱱᱠᱩ ᱥᱮᱞᱤᱝ ᱵᱟᱠᱷᱨᱟ ᱛᱮ ᱩᱱᱠᱩ ᱫᱚ, ᱩᱱᱤ ᱰᱟᱠᱛᱚᱨ ᱦᱚᱸ ᱵᱟᱭ ᱵᱟᱲᱟᱭᱟ ᱡᱮ ᱱᱚᱣᱟ ᱨᱮ ᱵᱤᱥ ᱛᱟᱦᱮᱸ ᱠᱟᱱᱟ, ᱱᱮᱛᱟᱨ ᱵᱟᱲᱟᱭ ᱠᱟᱛᱮᱫ ᱜᱮ ᱚᱞ ᱠᱟᱜ ᱜᱮ, ᱛᱟᱦᱞᱮ ᱪᱮᱫ ᱜᱮᱨᱮᱱᱴᱤ? ᱟᱨ ᱜᱚᱡ ᱯᱚᱨᱮ ᱢᱟ ᱟᱹᱰᱤᱜᱟᱱ ᱦᱚᱲ ᱢᱟ ᱵᱟᱠᱚ ᱠᱚᱢᱯᱞᱮᱱᱟ ᱥᱮ ᱫᱩᱠ ᱛᱮ᱾ ᱟᱹᱰᱤᱜᱟᱱ ᱦᱚᱲ ᱫᱚ ᱪᱮᱫ ᱠᱚ ᱪᱤᱠᱟᱹᱭᱟ, ᱜᱤᱫᱽᱨᱟᱹ ᱜᱚᱡ ᱮᱱᱟᱭ ᱛᱚ, ᱚᱲᱟᱜ ᱠᱚ ᱨᱩᱣᱟᱹᱲᱟ ᱫᱩᱠ ᱛᱮ, ᱩᱱᱤ ᱠᱚ ᱨᱟᱯᱟᱜ ᱮᱭᱟ, ᱩᱱᱤ ᱠᱚ ᱪᱤᱠᱟᱹᱭᱮᱭᱟ, ᱤᱱᱟᱹ ᱯᱚᱨᱮ ᱦᱟᱱᱛᱮ ᱪᱟᱞᱟᱣᱮᱱᱟ, ᱟᱹᱰᱤ ᱫᱩᱠ ᱨᱩᱣᱟᱹᱜ ᱠᱟᱱ ᱛᱟᱦᱮᱸᱫ, ᱟᱹᱰᱤ ᱥᱤᱨᱤᱭᱟᱥ ᱮ ᱨᱩᱣᱟᱹᱜ ᱠᱟᱱ ᱛᱟᱦᱮᱸᱫ, ᱜᱚᱡ ᱮᱱᱟᱭ᱾ ᱰᱟᱠᱛᱚᱨ ᱫᱚ ᱵᱟᱠᱚ ᱫᱳᱥ ᱠᱚᱣᱟ, ᱢᱮᱱᱠᱷᱟᱱ ᱩᱱᱠᱩ ᱜᱟᱨᱰᱤᱭᱟᱱ ᱯᱟᱞᱮ ᱥᱚᱪᱮᱛᱚᱱ ᱠᱚ ᱛᱟᱦᱮᱸ ᱠᱟᱱᱟ, ᱩᱱᱠᱩ ᱠᱚ ᱴᱷᱤᱠᱟᱹᱭᱟ ᱱᱚᱣᱟ ᱨᱟᱱ ᱞᱮ ᱮᱢᱟᱫᱮᱭᱟ, ᱪᱤᱠᱟᱹᱛᱮ ᱱᱚᱝᱠᱟᱭᱮᱱᱟᱭ, ᱵᱮᱥ ᱜᱤᱫᱽᱨᱟᱹ ᱩᱱᱟᱹᱜ ᱢᱟ ᱵᱟᱭ ᱨᱩᱣᱟᱹᱜ ᱠᱟᱱ ᱛᱟᱦᱮᱸᱫ᱾ ᱤᱱᱟᱹ ᱯᱚᱨᱮ ᱠᱚ ᱠᱚᱢᱯᱞᱮᱱ ᱠᱮᱜᱼᱟ, ᱤᱱᱟᱹ ᱯᱚᱨᱮ ᱥᱮ ᱵᱟᱰᱟᱭᱮᱱᱟ, ᱠᱟᱛᱷᱟ ᱫᱚ ᱯᱟᱥᱱᱟᱣᱮᱱᱟ, ᱱᱚᱣᱟ ᱫᱚ ᱵᱤᱥ ᱠᱟᱱᱟ ᱢᱮᱱᱛᱮ, ᱵᱤᱥ ᱠᱚ ᱟᱹᱠᱷᱨᱤᱧᱮᱜᱼᱟ ᱨᱟᱱ, ᱢᱟᱱᱮ ᱨᱟᱱ ᱧᱩᱛᱩᱢ ᱛᱮ᱾ ᱰᱟᱠᱛᱚᱨᱟᱜ ᱦᱚᱸ ᱵᱷᱩᱞ ᱛᱟᱦᱮᱸ ᱠᱟᱱᱟ᱾ ᱢᱩᱪᱟᱹᱫ ᱨᱮ ᱟᱭᱳᱼᱵᱟᱵᱟᱣᱟᱜ ᱵᱷᱩᱞ, ᱟᱭᱳᱼᱵᱟᱵᱟᱣᱟᱜ ᱵᱷᱩᱞ᱾ ᱟᱭᱳᱼᱵᱟᱵᱟ ᱪᱮᱫ ᱵᱚᱱ ᱪᱤᱠᱟᱹ ᱫᱟᱲᱮᱭᱟᱜᱼᱟ? ᱵᱷᱩᱞ ᱢᱟ ᱵᱷᱩᱞ ᱟᱠᱟᱱ ᱜᱮᱭᱟ, ᱪᱮᱫ ᱵᱚᱱ ᱪᱤᱠᱟᱹ ᱫᱟᱲᱮᱭᱟᱜᱼᱟ? ᱢᱤᱫᱴᱟᱝ ᱨᱩᱣᱟᱹᱜ ᱠᱷᱟᱱ ᱢᱟ ᱰᱟᱠᱛᱚᱨ ᱴᱷᱮᱱ ᱜᱮᱢ ᱥᱮᱱᱚᱜᱼᱟ᱾ ᱰᱟᱠᱛᱚᱨ ᱜᱮ ᱡᱩᱫᱤ ᱚᱱᱠᱟ ᱨᱟᱱᱮ ᱮᱢᱟᱢᱟᱭ, ᱟᱵᱚ ᱢᱟ ᱵᱟᱵᱚᱱ ᱵᱟᱲᱟᱭᱟ ᱪᱮᱫ ᱨᱟᱱᱤᱧ ᱮᱢᱟ, ᱩᱱᱤ ᱡᱟᱦᱟᱸ ᱨᱟᱱᱮ ᱚᱞᱟᱭ ᱚᱱᱟ ᱜᱮᱵᱚᱱ ᱮᱢᱟᱭᱟ᱾ ᱛᱚ ᱟᱵᱚ ᱫᱚ ᱪᱮᱫ ᱵᱚᱱ ᱪᱤᱠᱟᱹ ᱫᱟᱲᱮᱭᱟᱜᱼᱟ? ᱥᱮ ᱩᱱᱤ ᱨᱟᱱ ᱵᱟᱵᱚᱱ ᱮᱢᱟᱭᱟ? ᱚᱱᱟ ᱢᱟ ᱵᱟᱝᱟ ᱥᱮ᱾ ᱜᱤᱫᱽᱨᱟᱹ ᱵᱮᱥᱚᱜ ᱵᱟᱠᱷᱨᱟ ᱵᱚᱱ ᱪᱮᱥᱴᱟᱭᱟ, ᱢᱮᱱᱠᱷᱟᱱ ᱡᱩᱫᱤ ᱚᱱᱟᱨᱮ ᱵᱤᱥ ᱛᱟᱦᱮᱸ ᱠᱚᱜᱼᱟ, ᱚᱠᱚᱭ ᱵᱟᱲᱟᱭ? ᱟᱫᱚ ᱤᱱᱰᱟᱭᱨᱮᱠᱴ ᱛᱮ ᱨᱮᱦᱚᱸ ᱜᱟᱨᱰᱤᱭᱟᱱ ᱢᱟᱵᱚᱱ ᱵᱷᱩᱞ ᱦᱩᱭ ᱠᱟᱜᱼᱟ, ᱜᱤᱫᱽᱨᱟᱹ ᱵᱚᱱ ᱮᱢ ᱠᱟᱣᱫᱮᱭᱟ, ᱜᱤᱫᱽᱨᱟᱹᱭ ᱜᱚᱡ ᱮᱱᱟᱭ᱾ ᱟᱹᱰᱤ ᱫᱩᱠ ᱨᱮᱱᱟᱜ ᱠᱟᱛᱷᱟ, ᱪᱮᱫ ᱵᱚᱱ ᱪᱤᱠᱟᱹ ᱫᱟᱲᱮᱭᱟᱜᱼᱟ? ᱛᱚ ᱱᱚᱜᱼᱚᱭ ᱱᱚᱝᱠᱟ ᱥᱤᱥᱴᱮᱢ᱾ ᱟᱫᱚ ᱚᱱᱟᱜᱮ ᱜᱟᱨᱰᱤᱭᱟᱱ ᱠᱚᱴᱷᱮᱱ ᱱᱤᱱᱟᱹᱜ ᱟᱨᱫᱟᱥ, ᱱᱤᱱᱟᱹᱜ ᱢᱟᱱᱮ ᱱᱮᱦᱚᱨ ᱡᱚᱦᱟᱨᱚᱜ ᱟᱹᱧ, ᱡᱟᱦᱟᱱᱟᱜ ᱜᱮ, ᱡᱟᱦᱟᱱ ᱨᱩᱣᱟᱹ ᱜᱮ, ᱰᱟᱭᱨᱮᱠᱴ ᱦᱚᱥᱯᱤᱴᱟᱞ ᱫᱚ ᱠᱟᱹᱴᱤᱡ ᱠᱟᱹᱴᱤᱡ ᱨᱩᱣᱟᱹ ᱠᱷᱚᱡ ᱫᱚ ᱟᱞᱚᱵᱚᱱ ᱤᱫᱤ ᱠᱚᱢᱟ᱾ ᱢᱟᱲᱟᱝ ᱵᱚᱱ ᱠᱟᱹᱴᱤᱡ ᱵᱚᱱ ᱴᱨᱤᱴᱢᱮᱱᱴ ᱵᱟᱲᱟ ᱠᱚᱣᱟ ᱚᱲᱟᱜ ᱠᱚᱨᱮ, ᱠᱤ ᱡᱟᱦᱟᱱᱟᱜ ᱜᱮ ᱚᱲᱟᱜ ᱜᱷᱚᱨᱳᱭ ᱪᱤᱠᱤᱛᱥᱟ ᱠᱚ ᱡᱟᱦᱟᱸ ᱠᱚ ᱢᱮᱱᱟᱜ, ᱚᱱᱟ ᱠᱚᱵᱚᱱ ᱧᱮᱞ ᱠᱚᱣᱟ, ᱱᱟᱥᱮᱱᱟᱜ ᱠᱟᱹᱴᱤᱡ ᱯᱟᱞᱮ ᱵᱮᱥᱚᱜ ᱠᱟᱱ ᱜᱮᱭᱟᱭ᱾ ᱡᱩᱫᱤ ᱠᱷᱩᱵ ᱦᱟᱸᱜ ᱡᱳᱨ ᱤᱫᱤᱭᱮᱱᱟᱭ, ᱛᱚᱵᱮ ᱫᱚ ᱰᱟᱠᱛᱚᱨ ᱠᱷᱟᱱᱟ ᱵᱚᱱ ᱤᱫᱤ ᱠᱚᱣᱟ, ᱵᱟᱠᱷᱟᱡ ᱫᱚ ᱱᱮᱛᱟᱨ ᱢᱟ ᱠᱮᱢᱤᱠᱮᱞ ᱟᱨ ᱠᱮᱢᱤᱠᱮᱞ ᱜᱮᱠᱚ ᱟᱹᱠᱷᱨᱤᱧᱟ᱾ ᱢᱟᱱᱮ ᱪᱮᱫ ᱦᱚᱸ ᱵᱮᱥ ᱨᱟᱱ ᱫᱚ ᱵᱟᱝᱟ, ᱯᱩᱨᱟᱹ ᱰᱮᱧᱡᱟᱨ ᱰᱮᱧᱡᱟᱨ ᱨᱟᱱ᱾ ᱢᱟᱱᱮ ᱚᱱᱟ ᱨᱟᱱ ᱡᱩᱫᱤ ᱱᱟᱥᱮᱱᱟᱜ ᱰᱮᱴ ᱠᱚ ᱯᱟᱨᱚᱢ ᱠᱚᱜᱼᱟ, ᱮᱠᱥᱯᱟᱭᱟᱨ ᱠᱚᱜᱼᱟ, ᱛᱚᱵᱮ ᱫᱚ ᱚᱱᱟ ᱫᱚ ᱯᱩᱨᱟᱹ ᱵᱤᱥ ᱩᱛᱟᱹᱨ ᱠᱚᱜᱼᱟ᱾ ᱛᱚ ᱚᱱᱟ ᱠᱷᱟᱹᱛᱤᱨ ᱤᱱᱟᱹ ᱯᱚᱨᱮ ᱡᱩᱫᱤ ᱰᱟᱠᱛᱚᱨ ᱠᱷᱟᱱᱟ ᱵᱚᱱ ᱤᱫᱤᱭᱮ ᱠᱟᱱᱟ, ᱧᱮᱞ ᱧᱚᱜ ᱠᱟᱛᱮᱫ, ᱚᱱᱟ ᱠᱚᱵᱚᱱ ᱪᱮᱠ ᱪᱟᱠ ᱠᱟᱛᱮᱫ ᱵᱚᱱ ᱮᱢᱟᱭ ᱢᱟ᱾ ᱪᱮᱠ ᱢᱟᱱᱮ ᱮᱠᱥᱯᱟᱭᱟᱨᱟᱜ ᱠᱚᱦᱚᱸ ᱟᱞᱚᱵᱚᱱ ᱠᱤᱨᱤᱧ ᱢᱟ, ᱪᱮᱫᱟᱜ ᱥᱮ ᱮᱠᱥᱯᱟᱭᱟᱨᱟᱜ ᱠᱚᱦᱚᱸ ᱵᱮᱥᱟᱜ ᱦᱚᱸ ᱵᱤᱥ ᱠᱚᱜ ᱜᱮᱭᱟ᱾ ᱩᱱᱠᱩ ᱮᱠᱥᱯᱟᱭᱟᱨ ᱠᱚ ᱚᱞ, ᱩᱛᱟᱹᱨ ᱠᱟᱜᱼᱟ ᱥᱮ, ᱱᱚᱣᱟ ᱫᱚ 1 ᱥᱮᱨᱢᱟ ᱜᱮ ᱵᱷᱮᱞᱤᱰᱤᱴᱤ᱾ 1 ᱥᱮᱨᱢᱟ ᱯᱚᱨᱮ, 2 ᱥᱮᱨᱢᱟ ᱯᱚᱨᱮ ᱡᱩᱫᱤᱢ ᱮᱢᱟᱭᱟ, ᱚᱱᱟ ᱫᱚ ᱠᱷᱟᱨᱟᱯ ᱩᱛᱟᱹᱨᱚᱜᱼᱟ᱾ ᱟᱨ ᱨᱟᱱ ᱡᱟᱦᱟᱸ ᱠᱚᱵᱚᱱ ᱟᱹᱜᱩᱭᱮᱫᱼᱟ ᱚᱲᱟᱜ ᱛᱮ, ᱢᱤᱫ ᱫᱷᱟᱣ ᱵᱚᱱ ᱮᱢᱟ ᱫᱮᱭᱟ, ᱫᱷᱚᱨᱟ ᱡᱚ ᱠᱟᱹᱢᱤᱭᱮᱫ ᱜᱮᱭᱟ, ᱵᱮᱥ ᱮᱱᱟᱭ ᱨᱩᱣᱟᱹ, ᱤᱱᱟᱹ ᱯᱚᱨᱮ ᱫᱚ ᱚᱱᱟ ᱨᱟᱱ ᱫᱚᱵᱚᱱ ᱪᱟᱯᱟᱫ ᱜᱤᱰᱤ ᱠᱟᱜ ᱢᱟ᱾ ᱚᱱᱟ ᱢᱟ ᱴᱷᱤᱯᱤ ᱠᱚᱵᱚᱱ ᱠᱷᱩᱞᱟᱹ ᱠᱟᱜᱼᱟ ᱥᱮ, ᱚᱱᱟ ᱫᱚ ᱟᱞᱚᱵᱚᱱ ᱫᱚᱦᱚᱭᱟ, ᱵᱟᱝᱟ ᱫᱩᱥᱨᱟᱹᱭ ᱨᱩᱣᱟᱹᱜ ᱠᱷᱟᱱ ᱱᱚᱣᱟ ᱜᱤᱧ ᱮᱢᱟᱭᱟ, ᱟᱨᱦᱚᱸ 2 ᱪᱟᱸᱫᱚ ᱯᱚᱨᱮ, ᱵᱟᱝᱟ, ᱟᱨ ᱢᱤᱫᱴᱟᱹᱝ ᱵᱚᱨᱚᱢ ᱟᱹᱜᱩᱭ ᱯᱮ, ᱚᱱᱟ ᱫᱚ ᱪᱟᱯᱟᱫ ᱜᱤᱰᱤᱭ ᱯᱮ᱾ ᱚᱱᱟ ᱫᱚ ᱠᱷᱟᱨᱟᱯ ᱩᱛᱟᱹᱨᱚᱜᱼᱟ ᱟᱨ ᱵᱤᱥ ᱩᱛᱟᱹᱨᱚᱜᱼᱟ᱾ ᱨᱟᱱ ᱠᱟᱱᱟ ᱵᱷᱟᱹᱭ, ᱪᱮᱫ ᱦᱚᱸ ᱵᱟᱝ ᱠᱟᱱᱟ᱾ ᱟᱹᱰᱤ ᱰᱮᱧᱡᱟᱨ, ᱟᱹᱰᱤ ᱰᱮᱧᱡᱟᱨ᱾ ᱱᱮᱛᱟᱨᱟᱜ ᱪᱮᱫ ᱦᱚᱸ ᱯᱟᱹᱛᱭᱟᱹᱣ ᱵᱟᱹᱱᱩᱜᱼᱟ, ᱟᱹᱰᱤ ᱥᱟᱵᱫᱷᱟᱱ᱾ ᱛᱚ ᱪᱮᱫ ᱵᱚᱱ ᱪᱤᱠᱟᱹ ᱫᱟᱲᱮᱭᱟᱜᱼᱟ, ᱚᱠᱚᱭ ᱥᱟᱞᱟᱜ ᱪᱮᱫ ᱦᱩᱭᱩᱜ ᱨᱮᱱᱟᱜ ᱠᱟᱛᱷᱟ, ᱚᱱᱟ ᱢᱟ ᱵᱟᱵᱚᱱ ᱞᱟᱹᱭ ᱫᱟᱲᱮᱭᱟᱜᱼᱟ᱾ ᱮᱱᱛᱮ ᱨᱮᱦᱚᱸ ᱠᱟᱹᱴᱤᱡ ᱥᱚᱪᱮᱛᱚᱱ ᱫᱚ ᱛᱟᱦᱮᱸ ᱫᱚᱨᱠᱟᱨᱚᱜ ᱠᱟᱱ ᱜᱮᱭᱟ᱾ ᱱᱮᱛᱟᱨ ᱫᱚ ᱴᱟᱠᱟ ᱯᱩᱭᱥᱟᱹ ᱠᱷᱟᱹᱛᱤᱨ ᱡᱷᱚᱛᱚ ᱠᱚ ᱯᱟᱜᱽᱞᱟ ᱪᱟᱵᱟ ᱟᱠᱟᱱᱟ᱾ ᱦᱟᱱᱟ ᱱᱟᱣᱟ ᱡᱚᱢ ᱡᱤᱱᱤᱥ ᱴᱷᱮᱡ ᱠᱷᱚᱡ ᱵᱷᱮᱡᱟᱞ ᱠᱟᱛᱮ ᱡᱷᱚᱛᱚᱱᱟᱜ ᱡᱤᱱᱤᱥ ᱠᱚ ᱵᱷᱮᱡᱟᱞᱮᱫᱼᱟ᱾ ᱢᱟᱱᱮ ᱦᱚᱲᱟᱜ ᱞᱟᱭᱤᱯᱷ ᱫᱚ ᱪᱮᱫ ᱟᱠᱟ ᱦᱚᱸ ᱵᱟᱠᱚ ᱢᱚᱱᱮᱭᱟ᱾ ᱜᱚᱡ ᱦᱚᱪᱚᱱᱚᱜ ᱠᱚ ᱱᱩᱠᱩ ᱫᱚ᱾ ᱟᱵᱚ ᱴᱟᱠᱟ ᱵᱚᱱ ᱧᱟᱢ ᱠᱮᱫ ᱠᱷᱟᱱ ᱦᱩᱭᱱᱟ᱾ ᱱᱚᱜᱼᱚ ᱱᱚᱣᱟ ᱜᱮ ᱟᱹᱰᱤ ᱤᱢᱯᱚᱨᱴᱮᱱᱴ ᱫᱷᱟᱨᱟᱧ ᱵᱩᱡᱷᱟᱹᱣ ᱠᱮᱜᱼᱟ᱾ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾